ᱛᱚ ᱦᱮᱞᱳ ᱜᱟᱛᱮ ᱠᱚ, ᱥᱟᱱᱟᱢ ᱠᱚ ᱡᱚᱦᱟᱨ᱾ ᱟᱨ ᱱᱤᱛᱚᱜ ᱫᱩᱲᱩᱵ ᱵᱟᱲᱟ ᱠᱟᱱᱟᱞᱮ, ᱱᱚᱰᱮ ᱢᱮᱱᱟᱜ ᱞᱮᱭᱟ᱾ ᱟᱨ ᱟᱥᱚᱜ ᱠᱟᱹᱱᱟᱹᱧ ᱟᱯᱮ ᱦᱚᱸ ᱟᱹᱰᱤ ᱢᱚᱡᱽ ᱜᱮ ᱢᱮᱱᱟᱜ ᱵᱟᱲᱟ ᱯᱮᱭᱟ, ᱟᱹᱰᱤ ᱱᱟᱯᱟᱭ ᱜᱮ ᱢᱮᱱᱟᱜ ᱵᱟᱲᱟ ᱯᱮᱭᱟ᱾ ᱛᱚ ᱜᱟᱛᱮ ᱠᱚ, ᱱᱚᱜᱼᱚᱭ ᱱᱤᱛ ᱜᱮ ᱱᱚᱜᱼᱚᱭ ᱟᱭᱢᱟ ᱦᱚᱲ ᱜᱮ ᱢᱮᱱᱟᱜ ᱞᱮᱭᱟ ᱱᱚᱰᱮ᱾ ᱟᱨ ᱱᱟᱥᱛᱟ ᱵᱟᱲᱟ ᱦᱩᱭ ᱠᱟᱱᱟ᱾ ᱟᱨ ᱛᱮᱦᱮᱧ ᱫᱚ ᱱᱩᱭ ᱦᱮᱡ ᱠᱟᱱ ᱛᱤᱧᱟᱹ, ᱛᱮᱧᱟᱝ ᱦᱚᱲ, ᱧᱮᱧᱮᱞ ᱫᱟᱲᱮᱭᱟᱜ ᱠᱟᱱᱟ ᱯᱮ, ᱱᱩᱭ ᱢᱟᱹᱞᱟᱹ ᱥᱚᱴᱟ ᱚᱠᱟ ᱫᱚ ᱠᱟᱱᱟᱭ, ᱧᱮᱞᱮ ᱠᱟᱱᱟ ᱯᱮ, ᱱᱩᱭ ᱫᱚ ᱛᱮᱧᱟᱝ ᱦᱚᱲ ᱠᱟᱱ ᱛᱤᱧᱟᱹ᱾ ᱛᱚ ᱧᱮᱞᱮ ᱯᱮ, ᱱᱩᱭ ᱛᱮᱧᱟᱝ ᱦᱚᱲ ᱱᱚᱰᱮ ᱢᱮᱱᱟᱭ ᱛᱤᱧᱟᱹ᱾ ᱟᱨ ᱱᱚᱰᱮ ᱚᱲᱟᱜ ᱞᱮ ᱫᱩᱲᱩᱵ ᱠᱟᱱᱟ ᱨᱮ, ᱟᱨ ᱢᱤᱫᱴᱮᱡ ᱜᱟᱛᱮ ᱠᱚᱲᱟ ᱱᱚᱛᱮ ᱨᱮ ᱢᱮᱱᱟᱭᱟ᱾ ᱛᱚ ᱱᱚᱜᱼᱚᱭ ᱱᱤᱛ ᱜᱮᱞᱮ ᱱᱟᱥᱛᱟ ᱵᱟᱲᱟᱭᱮᱱᱟᱞᱮ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱛᱮ ᱢᱮᱱᱟᱜ ᱛᱟᱞᱮᱭᱟ ᱥᱯᱨᱟᱭᱤᱴ, ᱱᱚᱛᱮ ᱨᱮ ᱥᱯᱨᱟᱭᱤᱴ ᱵᱳᱛᱚᱞ ᱢᱮᱱᱟᱜ ᱛᱟᱞᱮᱭᱟ᱾ ᱟᱨ ᱧᱩᱢ ᱵᱟᱲᱟ ᱠᱮᱫᱟᱞᱮ ᱱᱚᱣᱟ ᱠᱚ, ᱟᱨ ᱱᱟᱥᱛᱟ ᱠᱚᱦᱚᱸ ᱱᱟᱥᱛᱟ ᱵᱟᱲᱟ ᱦᱩᱭᱱᱟ᱾ ᱛᱚ ᱛᱮᱦᱮᱧᱚᱜ ᱱᱩᱭ ᱛᱮᱧᱟᱝᱟᱜ ᱠᱟᱱᱟ ᱯᱨᱳᱜᱨᱟᱢ, ᱢᱟᱱᱮ ᱱᱟᱭᱤᱴ ᱯᱨᱳᱜᱨᱟᱢ ᱠᱟᱱ ᱛᱟᱭᱟ᱾ ᱟᱨ ᱱᱚᱰᱮ ᱛᱮᱦᱮᱧᱚᱜ ᱤᱧ ᱴᱷᱮᱱ ᱦᱮᱡ ᱠᱟᱱᱟᱭ, ᱢᱚᱛᱞᱚᱵ ᱱᱚᱰᱮ ᱞᱳᱠᱟᱞ ᱨᱮᱜᱮ, ᱟᱞᱮ ᱞᱳᱠᱟᱞ ᱨᱮᱜᱮ, ᱵᱟᱜᱟᱞ ᱨᱮᱜᱮ ᱢᱮᱱᱟᱜᱼᱟ᱾ ᱚᱸᱰᱮ ᱜᱮ ᱯᱨᱳᱜᱨᱟᱢ ᱠᱟᱱᱟ ᱧᱤᱫᱟᱹ ᱥᱮᱫ, ᱛᱚ ᱚᱸᱰᱮ ᱜᱮ ᱪᱟᱞᱟᱜ ᱦᱩᱭᱩᱜᱼᱟ᱾ ᱪᱟᱞᱟᱜ ᱟᱹᱞᱤᱧ ᱚᱸᱰᱮ, ᱟᱨᱦᱚᱸ ᱥᱚᱸᱜᱮ ᱛᱮ ᱠᱚᱲᱟ ᱠᱚ ᱢᱮᱱᱟᱜ ᱠᱚᱣᱟ, ᱪᱟᱞᱟᱜ ᱟᱞᱮ᱾ ᱛᱚ ᱱᱟᱭᱤᱴ ᱯᱨᱳᱜᱨᱟᱢ ᱢᱮᱱᱟᱜᱼᱟ, ᱟᱨ ᱟᱯᱮ ᱦᱚᱸ ᱦᱤᱡᱩᱜ ᱛᱟᱵᱚᱱ ᱯᱮ ᱱᱟᱭᱤᱴ ᱯᱨᱳᱜᱨᱟᱢ ᱧᱮᱞ᱾ ᱛᱚ ᱤᱧ ᱫᱚ ᱛᱮᱦᱮᱧ ᱤᱧ ᱪᱟᱞᱟᱣ ᱠᱟᱱ ᱛᱟᱦᱮᱸ ᱦᱟᱹᱴᱤᱭᱟᱹ ᱥᱮᱫ, ᱫᱤᱱ ᱨᱮ, ᱢᱟᱱᱮ ᱟᱹᱭᱩᱵ ᱵᱮᱲᱟ ᱥᱮᱫ ᱤᱧ ᱪᱟᱞᱟᱣ ᱠᱟᱱ ᱛᱟᱦᱮᱸ ᱦᱟᱹᱴᱤᱭᱟᱹ ᱥᱮᱫ᱾ ᱟᱨ ᱛᱮᱧᱟᱝ ᱫᱚ ᱢᱚᱛᱞᱚᱵ ᱮ ᱦᱮᱡ ᱠᱟᱱ ᱛᱟᱦᱮᱸᱫ, ᱟᱹᱭᱩᱵ ᱵᱮᱲᱟ ᱥᱮᱫ ᱜᱮ ᱦᱮᱡ ᱠᱟᱱ ᱛᱟᱦᱮᱸᱫ᱾ ᱛᱚ ᱢᱟᱱᱮ ᱠᱤ ᱟᱞᱮ ᱚᱠᱟ ᱫᱚ ᱤᱧ ᱩᱰᱩᱝ ᱵᱟᱲᱟ ᱠᱟᱛᱮᱫ ᱤᱧ ᱦᱟᱹᱴᱤᱭᱟᱹ ᱥᱮᱫ ᱤᱧ ᱩᱰᱩᱝ ᱮᱱᱟ ᱯᱟᱥᱮᱡ, ᱟᱨ ᱛᱮᱧᱟᱝ ᱦᱚᱸ ᱚᱲᱟᱜ ᱛᱮ ᱵᱚᱞᱚᱭᱮᱱᱟ᱾ ᱛᱚ ᱚᱱᱟᱛᱮ ᱵᱟᱹᱧ ᱫᱷᱮᱭᱟᱱ ᱫᱮᱭᱟ᱾ ᱛᱚ ᱪᱮᱫ ᱠᱚ ᱢᱮᱱᱟ, ᱡᱟᱵ ᱦᱟᱹᱴᱤᱭᱟᱹ ᱨᱮᱜᱤᱧ ᱛᱟᱦᱮᱸ ᱠᱟᱱᱟ, ᱦᱟᱹᱴᱤᱭᱟᱹ ᱠᱷᱚᱱ ᱜᱮ, ᱦᱟᱹᱴᱤᱭᱟᱹ ᱨᱮᱜᱮ ᱛᱮᱧᱟᱝ ᱫᱚᱭ ᱯᱷᱳᱱ ᱠᱮᱫᱟᱭ, ᱟᱨ ᱯᱷᱳᱱ ᱠᱟᱛᱮᱫ, ᱢᱟᱱᱮ ᱦᱟᱹᱴᱤᱭᱟᱹ ᱨᱮ ᱯᱷᱳᱱ ᱠᱮᱫ ᱠᱷᱟᱡ ᱨᱤᱥᱤᱵᱷ ᱠᱮᱫ ᱛᱤᱧ, ᱟᱨ ᱞᱟᱹᱭ ᱫᱤᱧᱟᱹ ᱱᱚᱸᱰᱮᱧ ᱦᱮᱡ ᱠᱟᱹᱱᱟᱹᱧ ᱚᱲᱟᱜ᱾ ᱛᱚ ᱟᱹᱰᱤ ᱠᱷᱩᱥᱤ ᱨᱮᱱᱟᱜ ᱠᱟᱛᱷᱟᱧ ᱟᱹᱭᱠᱟᱹᱣ ᱠᱮᱫᱟ, ᱵᱚᱞᱮ ᱛᱮᱧᱟᱝ ᱛᱮᱦᱮᱧ ᱟᱹᱰᱤ ᱫᱤᱱ ᱵᱟᱫ ᱮ ᱦᱮᱡ ᱠᱟᱱᱟ ᱱᱚᱸᱰᱮ ᱤᱧ ᱴᱷᱮᱡ᱾ ᱟᱨ ᱛᱷᱚᱲᱟ ᱜᱟᱱ ᱱᱩᱭ ᱛᱩᱞᱩᱡ ᱦᱚᱸ ᱨᱚᱯᱚᱲᱟ ᱵᱚᱱ, ᱜᱟᱞᱢᱟᱨᱟᱣ, ᱢᱚᱛᱞᱚᱵ ᱱᱩᱭ ᱦᱚᱸ ᱞᱟᱹᱭ ᱵᱚᱱᱟᱭ ᱛᱮᱦᱮᱧ ᱢᱚᱛᱞᱚᱵ ᱪᱮᱫ ᱠᱟᱹᱢᱤ ᱛᱮ ᱦᱮᱡ ᱠᱟᱱᱟᱭ, ᱟᱹᱰᱤ ᱫᱤᱱ ᱵᱟᱫ ᱛᱮᱧᱟᱝ ᱤᱧ ᱴᱷᱮᱡ ᱦᱮᱡ ᱮᱱᱟᱭ, ᱞᱟᱹᱭ ᱵᱚᱱᱟᱭ ᱱᱩᱭ ᱦᱚᱸ᱾ ᱛᱚ ᱛᱮᱧᱟᱝ ᱪᱮᱫ ᱠᱟᱹᱢᱤ, ᱢᱚᱛᱞᱚᱵ ᱛᱮᱦᱮᱧ ᱟᱹᱰᱤ ᱫᱤᱱ ᱵᱟᱫᱮᱢ ᱫᱤᱥᱟᱹ ᱟᱹᱜᱩ ᱠᱮᱫᱟᱭᱟᱢ? ᱢᱟᱱᱮ ᱟᱹᱰᱤ ᱫᱤᱱ ᱵᱟᱫ, ᱢᱟᱱᱮ ᱵᱟᱹᱧ ᱦᱮᱡ ᱵᱟᱲᱟᱜᱼᱟ, ᱦᱮᱸ᱾ ᱟᱫᱚ ᱚᱱᱟ ᱯᱨᱳᱜᱨᱟᱢ ᱫᱤᱥᱟᱹ ᱛᱮᱧ ᱢᱮᱱᱫᱟ ᱦᱟᱯᱳᱭ ᱱᱟᱥᱮᱭᱟᱜ ᱤᱧ ᱦᱤᱨᱤ ᱦᱚᱸᱧ ᱦᱤᱨᱤ ᱛᱚᱨᱟ ᱠᱚᱣᱟ᱾ ᱟᱫᱚ ᱫᱩᱠ ᱫᱚ ᱫᱩᱠ ᱜᱤᱧ ᱟᱹᱭᱠᱟᱹᱣ ᱠᱮᱫᱟ, ᱱᱚᱜᱼᱚ ᱱᱟ ᱥᱯᱨᱟᱭᱤᱴ ᱛᱮ ᱵᱚᱞᱮ ᱯᱮᱲᱟ ᱠᱤᱫᱤᱧᱟ᱾ ᱫᱚ ᱦᱚᱲ ᱫᱚ ᱦᱟᱺᱰᱤ ᱯᱟᱹᱨᱣᱟᱹ ᱛᱟᱹᱲᱤ ᱛᱮᱠᱚ ᱯᱮᱲᱟ ᱠᱚᱣᱟ, ᱤᱧ ᱫᱚ ᱥᱯᱨᱟᱭᱤᱴ ᱛᱮ ᱯᱮᱲᱟ ᱠᱤᱫᱤᱧᱟ᱾ ᱟᱫᱚ ᱱᱚᱜᱼᱚ ᱱᱚᱣᱟ ᱢᱚᱱᱮ ᱫᱩᱠ ᱧᱚᱜ ᱤᱧ ᱟᱹᱭᱠᱟᱹᱣ ᱠᱮᱫᱟ ᱵᱚᱞᱮ᱾ ᱥᱟᱱᱟᱢ ᱨᱩᱸᱰᱟᱹᱢ ᱡᱚᱢ, ᱨᱩᱸᱰᱟᱹ ᱠᱟᱱᱟᱢ, ᱡᱚᱢ ᱪᱟᱵᱟ ᱠᱮᱫ ᱠᱚ ᱛᱟᱞᱮᱭᱟ ᱥᱤᱢ ᱠᱚ᱾ ᱟᱹᱰᱤ ᱴᱷᱮᱱᱴᱟᱧ ᱟᱹᱜᱩ ᱞᱮᱜᱮ ᱞᱟᱝ, ᱦᱩᱲᱩ ᱧᱟᱞᱟᱝ᱾ ᱵᱚᱞᱮ ᱚᱱᱠᱟ ᱫᱚ ᱟᱞᱚᱯᱮ, ᱢᱟᱱᱮ ᱯᱮ ᱥᱚᱵᱚᱜᱤᱧᱟᱹ, ᱦᱮᱸ᱾ ᱨᱩᱸᱰᱟᱹᱢ ᱵᱟᱱᱟ ᱟᱨᱟᱝ ᱥᱤᱢᱮᱢ ᱡᱚᱢ ᱪᱟᱵᱟ ᱠᱚᱣᱟ ᱟᱨ ᱟᱨ ᱪᱤᱠᱟᱹᱭᱟᱢ ᱮᱱᱛᱮ, ᱨᱩᱸᱰᱟᱹ ᱦᱚᱸᱧ ᱨᱩᱸᱰᱟᱹᱜ ᱜᱮᱭᱟ ᱮᱱᱛᱮ, ᱤᱧ ᱫᱚ ᱪᱤᱠᱟᱹᱭᱟᱢ ᱮᱱᱛᱮ, ᱥᱚᱢᱚᱭ ᱥᱚᱢᱚᱭ ᱨᱮ ᱨᱩᱸᱰᱟᱹ ᱦᱩᱭᱩᱜ ᱜᱮᱭᱟ᱾ ᱛᱚ ᱢᱟᱱᱮ ᱱᱩᱭ ᱛᱮᱧᱟᱝ ᱤᱧ ᱢᱮᱛᱟᱭ ᱠᱟᱱ ᱛᱟᱦᱮᱸ ᱡᱮ, "ᱦᱮᱸᱫᱟᱣ ᱫᱮᱞᱟ ᱛᱤᱦᱤᱧ ᱫᱚ ᱟᱹᱰᱤ ᱵᱚᱪᱷᱚᱨ, ᱟᱹᱰᱤ ᱫᱤᱱ ᱵᱟᱫ ᱮᱢ ᱦᱮᱡ ᱠᱟᱱᱟ, ᱠᱟᱯᱷᱤ ᱢᱚᱛᱞᱚᱵ ᱢᱤᱫ ᱥᱟᱞ ᱵᱟᱫ ᱮᱢ ᱦᱤᱡᱩᱜ ᱠᱟᱱᱟ᱾" ᱛᱚᱧ ᱢᱮᱛᱟᱭ ᱠᱟᱱ ᱛᱟᱦᱮᱸ ᱜᱮᱭᱟ, "ᱫᱮᱞᱟ ᱛᱤᱦᱤᱧ ᱫᱚ ᱢᱚᱡᱽ ᱛᱮᱞᱟᱝ ᱢᱚᱛᱞᱚᱵ ᱯᱟᱹᱨᱣᱟᱹ ᱠᱚᱞᱟᱝ ᱧᱩᱭ ᱞᱟᱝ, ᱛᱟᱹᱲᱤ ᱯᱟᱹᱨᱣᱟᱹ ᱛᱤᱱᱟᱹᱜ ᱢᱮᱱᱟᱜᱼᱟ ᱡᱚᱛᱚ ᱞᱟᱝ ᱧᱩ ᱥᱟᱢᱴᱟᱣ ᱞᱟᱝ ᱛᱤᱦᱤᱧ ᱫᱚ, ᱟᱨ ᱢᱚᱡᱽ ᱛᱮᱞᱟᱝ ᱯᱮᱲᱟ ᱢᱤᱭᱟᱹᱧ ᱢᱚᱡᱽ ᱛᱮ᱾" ᱞᱮᱠᱤᱱ ᱱᱩᱭ ᱫᱚ ᱮᱠᱫᱚᱢ ᱵᱟᱝ ᱜᱮ ᱢᱟᱱᱟᱣ ᱞᱮᱱᱟ᱾ ᱟᱨ ᱧᱮᱞ ᱯᱮ ᱟᱯᱮ ᱴᱷᱮᱡ ᱱᱚᱣᱟ ᱤᱧᱟᱹᱜ ᱪᱮᱫ ᱠᱚ ᱢᱮᱱᱟ, ᱤᱧᱟᱹᱜ ᱟᱭᱢᱟ ᱨᱚᱠᱚᱢᱟᱜ ᱠᱟᱛᱷᱟᱭ ᱩᱰᱩᱝᱮᱫ ᱛᱤᱧᱟᱹ, ᱱᱩᱭ ᱵᱷᱟᱲᱟ ᱥᱮ ᱩᱰᱩᱝ ᱫᱟ ᱤᱧ ᱴᱷᱮᱡ ᱟᱯᱮ ᱥᱟᱢᱟᱝ ᱨᱮ᱾ ᱛᱚ ᱥᱮ ᱢᱚᱛᱞᱚᱵ ᱛᱮᱧᱟᱝ ᱦᱚᱸ ᱫᱩᱠ ᱫᱚ ᱵᱟᱭ ᱟᱹᱭᱠᱟᱹᱣ ᱞᱮᱫᱟᱭ, ᱥᱯᱨᱟᱭᱤᱴ ᱛᱮ ᱟᱡ ᱜᱮ ᱢᱮᱱ ᱠᱮᱫᱟᱭ, "ᱡᱟᱹᱥᱛᱤ ᱫᱚ ᱵᱟᱝ, ᱥᱯᱨᱟᱭᱤᱴ ᱟᱹᱜᱩᱭ ᱛᱟᱞᱟᱝ ᱢᱮ, ᱪᱮᱫᱟᱜ ᱧᱤᱫᱟᱹ ᱥᱮ ᱯᱨᱳᱜᱨᱟᱢ ᱠᱟᱱᱟ, ᱛᱚ ᱚᱱᱟᱛᱮ ᱧᱩ ᱵᱟᱲᱟ ᱠᱟᱛᱮ ᱫᱚ ᱢᱚᱡᱮ ᱵᱟᱝ ᱟᱹᱭᱠᱟᱹᱜᱼᱟ, ᱯᱨᱳᱜᱨᱟᱢ ᱩᱫᱩᱜ ᱨᱮ ᱤᱱᱟᱹᱜ ᱢᱚᱡᱽ ᱵᱟᱝ ᱟᱹᱭᱠᱟᱹᱜᱼᱟ, ᱚᱱᱟᱛᱮ ᱛᱷᱚᱲᱟ ᱦᱟᱞᱠᱟ ᱯᱷᱟᱞᱠᱟ ᱛᱮᱜᱮ ᱴᱷᱟᱱᱰᱟ ᱜᱚᱨᱚᱢ ᱠᱟᱛᱮ ᱜᱮ ᱯᱨᱳᱜᱨᱟᱢ ᱩᱫᱩᱜ ᱦᱩᱭᱩᱜᱼᱟ᱾" ᱛᱚ ᱱᱚᱜᱼᱚᱭ ᱟᱨ ᱪᱮᱫ ᱠᱚ ᱢᱮᱱᱟ, ᱱᱤᱛᱚᱜ ᱢᱚᱴᱟᱢᱩᱴᱤ ᱞᱟᱜᱽᱵᱷᱟᱜᱽ 7, 7:30 ᱜᱟᱱ ᱵᱟᱡᱟᱜ ᱠᱟᱱᱟ᱾ ᱛᱚ ᱯᱨᱳᱜᱨᱟᱢ ᱞᱟᱜᱽᱵᱷᱟᱜᱽ 10 ᱵᱟᱡᱮ ᱜᱟᱱ ᱥᱴᱟᱨᱴᱚᱜᱼᱟ᱾ ᱟᱨ ᱟᱞᱮ ᱠᱚᱣᱟᱜ ᱜᱟᱹᱰᱤ ᱦᱚᱸ ᱛᱮᱭᱟᱨ ᱜᱮ ᱴᱷᱤᱠ ᱜᱮ ᱢᱮᱱᱟᱜ ᱛᱟᱞᱮᱭᱟ ᱵᱟᱦᱨᱮ ᱨᱮ, ᱠᱩᱞᱦᱤ ᱥᱮᱫ ᱨᱮ᱾ ᱛᱚ ᱜᱟᱹᱰᱤ ᱠᱚ ᱥᱴᱟᱨᱴ ᱟᱞᱮ ᱦᱟᱸᱜ ᱢᱤᱫ ᱜᱷᱟᱹᱲᱤ ᱵᱟᱫ᱾ ᱟᱨ ᱱᱚᱜᱼᱚᱭ ᱞᱮ ᱱᱟᱥᱛᱟ ᱵᱟᱲᱟ ᱦᱩᱭᱱᱟ, ᱱᱚᱜᱼᱚᱭ ᱞᱮ ᱥᱟᱯᱲᱟᱣ ᱵᱟᱲᱟᱣ ᱠᱟᱱᱟᱞᱮ, ᱟᱪᱪᱷᱮ ᱦᱚᱲ ᱜᱮ ᱢᱮᱱᱟᱜ ᱞᱮᱭᱟ᱾ ᱟᱨ ᱱᱚᱛᱮ ᱢᱤᱫᱴᱮᱡ ᱠᱚᱲᱟ ᱢᱮᱱᱟᱭ ᱛᱟᱞᱮᱭᱟ, ᱟᱨ ᱛᱮᱧᱟᱝ ᱦᱚᱲ ᱛᱟᱹᱞᱤᱧ ᱱᱚᱰᱮ ᱞᱤᱧ ᱫᱩᱲᱩᱵ ᱠᱟᱱᱟ, ᱟᱨ ᱛᱟᱭᱱᱚᱢ ᱨᱮ ᱫᱟᱫᱟ ᱦᱚᱲ ᱢᱮᱱᱟᱭᱟ᱾ ᱛᱚ ᱜᱟᱹᱰᱤ ᱠᱚ ᱥᱴᱟᱨᱴ ᱵᱟᱲᱟ ᱠᱟᱛᱮ ᱪᱟᱞᱟᱜ ᱟᱞᱮ ᱯᱨᱳᱜᱨᱟᱢ ᱞᱟᱹᱜᱤᱫ, ᱯᱨᱳᱜᱨᱟᱢ ᱟᱞᱮ᱾ ᱟᱨ ᱱᱩᱭ ᱛᱮᱧᱟᱝ ᱦᱚᱲ ᱜᱮ ᱯᱨᱳᱜᱨᱟᱢ ᱛᱟᱞᱮᱭᱟ, ᱵᱟᱠᱤ ᱟᱞᱮ ᱫᱚ ᱪᱮᱫ ᱠᱚ ᱢᱮᱱᱟ, ᱱᱩᱭ ᱨᱮᱱ ᱫᱚᱨᱥᱚᱠ ᱞᱮ ᱛᱟᱦᱮᱱᱟᱞᱮ᱾ ᱛᱚ ᱱᱟᱥᱛᱟ ᱵᱟᱲᱟ ᱦᱩᱭᱮᱱ ᱛᱟᱞᱮᱭᱟ ᱟᱨ ᱫᱟᱠᱟ ᱠᱚ᱾ ᱟᱞᱮ ᱨᱮᱱ ᱨᱩᱸᱰᱟᱹ ᱠᱟᱱᱟᱭ ᱱᱩᱭ ᱫᱚ, ᱟᱞᱮ ᱨᱮᱱ ᱴᱷᱮᱱᱴᱟ ᱛᱮᱞᱮ ᱥᱚᱵᱚᱜᱮᱭᱟ ᱱᱟᱦᱟᱜ᱾ ᱴᱷᱮᱱᱴᱟ ᱫᱟᱫᱟ ᱦᱚᱲᱮ ᱢᱮᱱᱮᱫ ᱛᱟᱞᱮᱭᱟ᱾ ᱛᱚ ᱢᱟᱱᱮ ᱱᱟᱥᱛᱟ ᱵᱟᱲᱟ ᱠᱚᱫᱚ ᱦᱩᱭᱱᱟ ᱟᱨ ᱫᱟᱠᱟ ᱠᱚ ᱤᱥᱤᱱᱚᱜ ᱠᱟᱱᱟ ᱦᱟᱸᱜ, ᱫᱟᱠᱟ ᱠᱚ ᱤᱥᱤᱱ ᱵᱟᱲᱟ ᱠᱟᱛᱮ ᱡᱚᱢ ᱵᱟᱲᱟ ᱠᱟᱛᱮ ᱞᱮ ᱢᱚᱦᱰᱟᱜ ᱟᱞᱮ᱾ ᱛᱚ ᱜᱟᱛᱮ ᱠᱚ, ᱟᱯᱮ ᱦᱚᱸ ᱫᱮᱞᱟ ᱪᱟᱞᱟᱜ ᱛᱟᱵᱚᱱ ᱯᱮ ᱚᱸᱰᱮ ᱯᱨᱳᱜᱨᱟᱢ ᱧᱮᱞ᱾ ᱟᱹᱰᱤ ᱢᱚᱡᱽ ᱜᱮ ᱱᱩᱭ ᱛᱮᱧᱟᱝ ᱦᱚᱲ ᱯᱨᱳᱜᱨᱟᱢ, ᱟᱨᱦᱚᱸ ᱵᱮᱵᱚᱥᱛᱷᱟ ᱢᱮᱱᱟᱜᱼᱟ ᱚᱸᱰᱮ, ᱢᱚᱛᱞᱚᱵ ᱱᱟᱭᱤᱴ ᱫᱷᱟᱢᱟᱠᱟ ᱠᱟᱱᱟ᱾ ᱛᱚ ᱪᱮᱫ ᱠᱚ ᱢᱮᱱᱟ ᱠᱚ, ᱠᱩᱲᱤ ᱠᱚᱦᱚᱸ ᱟᱹᱜᱩ ᱦᱩᱭ ᱠᱟᱱᱟ, ᱠᱩᱲᱤ ᱠᱚᱦᱚᱸ ᱠᱚ ᱟᱹᱜᱩ ᱠᱟᱱᱟ ᱠᱚ᱾ ᱛᱚ ᱠᱟᱯᱷᱤ ᱵᱟᱲᱦᱤᱭᱟᱹ, ᱟᱹᱰᱤ ᱢᱚᱡᱽ ᱜᱮ ᱯᱨᱳᱜᱨᱟᱢ ᱦᱩᱭᱩᱜᱼᱟ, ᱟᱹᱰᱤ ᱱᱟᱯᱟᱭ ᱯᱨᱳᱜᱨᱟᱢ ᱜᱮ ᱦᱩᱭᱩᱜᱼᱟ᱾ ᱟᱨ ᱢᱚᱛᱞᱚᱵ ᱱᱩᱭ ᱟᱯᱮ ᱯᱮ ᱵᱟᱲᱟᱭ ᱜᱮᱭᱟ ᱱᱩᱭ ᱛᱮᱧᱟᱝ ᱦᱚᱲ, ᱢᱟᱱᱮ ᱛᱮᱧᱟᱝ ᱦᱚᱲ ᱪᱮᱫ ᱤᱧ ᱛᱮᱧᱟᱝ ᱠᱟᱱᱟᱭ, ᱛᱚ ᱛᱤᱱᱟᱹᱜ ᱯᱷᱮᱢᱟᱥ ᱦᱚᱲ ᱠᱟᱱᱟᱭ ᱵᱟᱲᱟᱭ ᱜᱮᱭᱟ ᱯᱮ, ᱯᱩᱨᱟᱹ ᱯᱷᱮᱢᱟᱥ, ᱯᱩᱨᱟᱹ ᱢᱮᱱ ᱠᱮᱫ ᱪᱮᱫ ᱠᱚ ᱢᱮᱱ ᱠᱚ ᱟᱵᱚ ᱱᱚᱣᱟ ᱚᱠᱟ ᱫᱚ ᱡᱷᱟᱲᱠᱷᱚᱸᱰ ᱫᱤᱥᱚᱢ ᱠᱟᱱ ᱛᱟᱵᱚᱱᱟ, ᱥᱤᱨᱯ ᱟᱵᱚ ᱡᱷᱟᱲᱠᱷᱚᱸᱰ ᱫᱤᱥᱚᱢ ᱢᱚᱛᱚ ᱫᱚ ᱵᱟᱝ, ᱡᱷᱟᱲᱠᱷᱚᱸᱰ ᱫᱤᱥᱚᱢ ᱥᱟᱶᱛᱮ ᱩᱲᱤᱥᱥᱟ, ᱵᱟᱝᱜᱟᱞ, ᱵᱤᱦᱟᱨ, ᱢᱚᱛᱞᱚᱵ ᱪᱟᱨᱚ ᱥᱴᱮᱴ ᱮ ᱫᱤᱞ ᱫᱤᱞᱟᱹᱣ ᱟᱠᱟᱫ ᱛᱟᱵᱚᱱᱟᱭ᱾ ᱯᱩᱨᱟᱹ ᱟᱡ ᱢᱚᱛᱚ ᱛᱮ ᱯᱩᱨᱟᱹ ᱥᱴᱮᱴ, ᱯᱩᱨᱟᱹ ᱪᱟᱨᱚ ᱥᱴᱮᱴ ᱮ ᱫᱤᱞ ᱫᱤᱞᱟᱹᱣ ᱟᱠᱟᱫ ᱛᱟᱵᱚᱱᱟ᱾ ᱟᱹᱰᱤ ᱡᱤᱞᱤᱧ ᱡᱤᱞᱤᱧ ᱱᱩᱭ ᱫᱚᱠᱚ ᱤᱫᱤᱭᱮᱫᱮ ᱠᱟᱱᱟ᱾ ᱚᱠᱟ ᱦᱟᱱᱟ ᱜᱟᱝᱜᱟ ᱯᱟᱨᱚᱢ ᱟᱨ ᱚᱠᱟ ᱪᱮᱫ ᱠᱚ ᱢᱮᱱᱟ ᱵᱟᱨᱦᱮᱴ ᱠᱷᱚᱡ ᱦᱟᱱᱛᱮ ᱡᱤᱞᱤᱧ ᱜᱮ ᱢᱮᱱ ᱢᱮ᱾ ᱟᱨ ᱱᱟᱛᱮ ᱚᱠᱟ ᱫᱩᱢᱠᱟ ᱮᱨᱤᱭᱟ, ᱩᱲᱤᱥᱥᱟ, ᱢᱟᱱᱮ ᱞᱟᱹᱭ ᱯᱮ ᱠᱟᱹᱱᱟᱹᱧ ᱪᱟᱨ, ᱢᱚᱛᱞᱚᱵ ᱪᱟᱨᱚ ᱥᱴᱮᱴ ᱮ ᱫᱤᱞ ᱫᱤᱞᱟᱹᱣ ᱠᱟᱫᱟ᱾ ᱟᱵᱚ ᱡᱚ ᱡᱷᱟᱲᱠᱷᱚᱸᱰ ᱥᱴᱮᱴ ᱨᱮᱱᱟᱜ, ᱡᱷᱟᱲᱠᱷᱚᱸᱰ ᱫᱤᱥᱚᱢ ᱨᱮᱱᱟᱜ ᱞᱳᱠᱟᱞ ᱟᱨᱦᱚᱸ ᱥᱴᱮᱴ ᱡᱚ ᱢᱮᱱᱟᱜ ᱛᱟᱵᱚᱱᱟ, ᱪᱟᱨᱚ ᱥᱴᱮᱴ ᱮ ᱫᱤᱞ ᱫᱤᱞᱟᱹᱣ ᱠᱟᱫ ᱛᱟᱵᱚᱱᱟ᱾ ᱟᱨ ᱠᱟᱯᱷᱤ ᱵᱟᱲᱦᱤᱭᱟᱹ ᱮᱠᱫᱚᱢ ᱯᱨᱳᱜᱨᱟᱢ ᱮ ᱩᱫᱩᱜ ᱮᱫ ᱛᱟᱵᱚᱱᱟ, ᱵᱟᱲᱦᱤᱭᱟᱹ ᱡᱷᱟᱠᱟᱥ ᱮᱠᱫᱚᱢ ᱯᱨᱳᱜᱨᱟᱢ᱾ ᱢᱟᱱᱮ ᱮᱭᱥᱮ ᱢᱟ ᱱᱤᱝᱠᱟ ᱢᱟ ᱵᱟᱹᱧ ᱨᱚᱲ ᱵᱟᱲᱟᱭᱟ, ᱟᱫᱚ ᱛᱮ ᱢᱟᱱᱮ ᱡᱟᱦᱟᱸ ᱥᱴᱮᱡ ᱨᱮᱧ ᱫᱮᱡ ᱞᱮᱱ ᱠᱷᱟᱡ ᱫᱚ ᱛᱮ ᱵᱚᱸᱜᱟ ᱤᱨ ᱨᱮ ᱫᱟᱹᱦᱱᱟᱹᱜ ᱠᱟᱱᱟ, ᱦᱮᱸ᱾ ᱫᱟᱹᱦᱱᱟᱹᱜ ᱫᱚ ᱪᱮᱫ, ᱢᱟᱱᱮ ᱨᱩ ᱵᱟᱱᱟᱢ ᱛᱮ ᱨᱟᱹᱥᱠᱟᱹ, ᱦᱮᱸ, ᱨᱟᱹᱥᱠᱟᱹ ᱢᱟᱱᱮ ᱵᱟᱹᱭ ᱵᱟᱹᱭ ᱛᱮ ᱨᱟᱹᱥᱠᱟᱹ ᱪᱟᱯᱤᱭᱟᱹᱧ ᱠᱟᱱᱟ᱾ ᱪᱟᱯᱤ ᱵᱟᱭ ᱠᱟᱱᱟ᱾ ᱢᱟᱱᱮ ᱮᱭᱥᱮ ᱫᱚ ᱱᱚᱝᱠᱟ ᱵᱟᱹᱧ ᱨᱚᱲ ᱵᱟᱲᱟᱭᱟ᱾ ᱵᱟᱭ ᱨᱚᱲ ᱵᱟᱲᱟᱭᱟ᱾ ᱦᱮᱸ᱾ ᱟᱨ ᱟᱫᱚ ᱚᱱᱟ ᱤᱭᱟᱹᱛᱮ ᱵᱚᱞᱮ ᱱᱚᱰᱮ ᱫᱚ ᱟᱹᱣᱲᱤ ᱥᱟᱹᱣᱲᱤ ᱫᱚ ᱪᱮᱫ ᱮ ᱨᱚᱲᱮᱭᱟ? ᱡᱚᱵ ᱟᱫᱚ ᱢᱮᱱ ᱠᱚ ᱠᱟᱞᱟᱠᱟᱨᱟᱜ ᱫᱚ ᱪᱮᱫ ᱠᱚ ᱢᱮᱱ ᱠᱚ, ᱠᱟᱞᱟᱠᱟᱨᱟᱜ ᱦᱚᱲᱢᱚ ᱫᱚ ᱚᱠᱟ ᱡᱚ ᱢᱚᱛᱞᱚᱵ ᱥᱴᱮᱡ ᱨᱮᱜᱮ ᱛᱷᱟᱨ ᱛᱷᱟᱨᱟᱜ ᱛᱟᱠᱚᱣᱟ, ᱟᱹᱣᱲᱤ ᱥᱟᱹᱣᱲᱤ ᱛᱷᱟᱨ ᱛᱷᱟᱨᱟᱣ ᱠᱟᱛᱮ ᱦᱚᱸ ᱥᱚᱵᱷᱟ ᱫᱚ ᱵᱟᱭ ᱮᱢᱮᱫ ᱛᱟᱠᱚ, ᱵᱟᱭ ᱮᱢᱮ᱾ ᱚᱱᱟᱛᱮ ᱠᱟᱞᱟᱠᱟᱨ ᱡᱚ ᱡᱟᱦᱟᱸᱭ ᱜᱮ ᱠᱟᱞᱟᱠᱟᱨ ᱠᱚ ᱛᱟᱦᱮᱱ ᱠᱟᱱᱟ ᱠᱚ, ᱛᱚ ᱩᱱᱠᱩᱣᱟᱜ ᱫᱚ ᱡᱚᱠᱷᱚᱱ ᱥᱮᱨᱮᱧ ᱟᱨ ᱪᱮᱫ ᱠᱚ ᱢᱮᱱᱟ ᱨᱩ ᱟᱸᱡᱚᱢ ᱛᱮᱜᱮ ᱩᱱᱠᱩᱣᱟᱜ ᱦᱚᱲᱢᱚ ᱫᱚ ᱫᱤᱞ ᱫᱤᱞᱟᱹᱣ ᱛᱟᱠᱚᱣᱟ᱾ ᱟᱫᱚ ᱡᱚᱠᱷᱚᱱ ᱱᱚᱣᱟ ᱠᱚ ᱯᱨᱳᱜᱨᱟᱢ ᱫᱚ ᱥᱴᱮᱡ ᱪᱮᱛᱟᱱ ᱨᱮᱜᱮ ᱢᱚᱡᱽ ᱢᱚᱛᱞᱚᱵ ᱵᱩᱡᱷᱟᱹᱜᱼᱟ᱾ ᱟᱨ ᱥᱴᱮᱡ ᱨᱮᱜᱮ ᱱᱩᱭ ᱫᱚ ᱯᱩᱨᱟᱹ ᱮᱠᱫᱚᱢᱮ ᱡᱷᱟᱠᱟᱥ ᱮ ᱪᱮᱫ ᱠᱚ ᱢᱮᱱ ᱠᱚ ᱥᱟᱯᱲᱟᱣ ᱠᱟᱛᱮ ᱩᱫᱩᱜᱚᱜ ᱛᱟᱵᱚᱱᱟ᱾ ᱟᱨ ᱟᱹᱰᱤ ᱢᱚᱡᱽ ᱜᱮ ᱩᱫᱩᱜ ᱛᱟᱵᱚᱱᱟ᱾ ᱟᱨ ᱪᱮᱫ ᱠᱚ ᱢᱮᱱ ᱠᱚ, ᱟᱡ ᱦᱚᱸ ᱛᱷᱚᱲᱟᱭ ᱞᱟᱹᱭ ᱵᱚᱱᱟᱭ ᱛᱤᱱᱟᱹᱜ ᱢᱚᱡᱽ ᱥᱴᱮᱡ ᱠᱚᱨᱮ ᱮᱠᱫᱚᱢᱮ ᱢᱚᱛᱞᱚᱵ ᱩᱫᱩᱜᱚᱜ ᱛᱟᱵᱚᱱᱟᱭ ᱟᱨ ᱪᱮ ᱢᱚᱛᱞᱚᱵ ᱪᱮᱫ ᱞᱮᱠᱟ ᱦᱚᱲᱮ ᱞᱟᱸᱫᱟ ᱦᱚᱪᱚ ᱠᱚᱣᱟᱭ᱾ ᱞᱟᱸᱫᱟ ᱢᱟ ᱚᱸᱰᱮ ᱜᱮ ᱢᱟ ᱡᱚᱛᱚ ᱡᱩᱛᱩᱜ ᱠᱟᱱᱟ ᱛᱮ, ᱢᱟᱱᱮ ᱨᱚᱲ ᱦᱚᱸ ᱚᱸᱰᱮ ᱜᱮ ᱡᱩᱛᱩᱜᱼᱟ, ᱥᱮᱨᱮᱧ ᱦᱚᱸ ᱚᱸᱰᱮ ᱜᱮ ᱡᱩᱛᱩᱜᱼᱟ᱾ ᱢᱟᱱᱮ ᱡᱮᱥᱮ ᱵᱚᱞ ᱜᱟᱛᱮ ᱮᱞᱟᱱᱥᱟᱨ ᱮᱢ ᱢᱤᱛᱟᱹᱧᱟ ᱛᱚ ᱚᱸᱰᱮ ᱫᱚ ᱵᱟᱹᱧ ᱮᱞᱟᱱᱥᱟᱨ ᱫᱟᱲᱮᱭᱟᱜᱼᱟ᱾ ᱵᱟᱝ, ᱦᱮᱸ᱾ ᱵᱟᱝ᱾ ᱚᱱᱟ ᱪᱮᱫᱟᱜ ᱠᱤ ᱚᱱᱟ ᱨᱮᱱ ᱠᱟᱞᱟᱠᱟᱨ ᱫᱚ ᱵᱟᱝ ᱠᱟᱱᱟᱭ, ᱱᱩᱭ ᱫᱚ ᱥᱴᱮᱡ ᱯᱨᱳᱜᱨᱟᱢ ᱨᱮᱱ ᱠᱟᱞᱟᱠᱟᱨ ᱠᱟᱱᱟᱭ᱾ ᱟᱨ ᱪᱮᱫ ᱠᱚ ᱢᱮᱱ ᱠᱚ, ᱯᱷᱤᱞᱢᱤ ᱦᱤᱨᱳ ᱦᱚᱸ ᱱᱩᱭ ᱢᱚᱛᱞᱚᱵ ᱯᱷᱤᱞᱢ ᱨᱮᱧ ᱥᱟᱢᱵᱷᱟᱣᱮᱭᱟ ᱦᱟᱸᱜ᱾ ᱛᱚ ᱢᱚᱛᱞᱚᱵ ᱦᱤᱨᱳ ᱦᱚᱸᱧ ᱛᱷᱚᱲᱟᱧ ᱵᱮᱱᱟᱣᱮᱭᱟ ᱦᱟᱸᱜ᱾ ᱟᱫᱚ ᱟᱯᱮ ᱫᱚ ᱢᱚᱛᱞᱚᱵ ᱱᱩᱭᱟᱜ ᱪᱮᱫ ᱠᱚ ᱢᱮᱱᱟ, ᱟᱨ ᱱᱩᱭᱟᱜ ᱵᱞᱚᱜ ᱪᱮᱱᱮᱞ ᱦᱚᱸ ᱢᱮᱱᱟᱜ ᱛᱟᱭᱟ, ᱟᱯᱮ ᱦᱚᱸᱯᱮ ᱵᱟᱲᱟᱭ ᱜᱮᱭᱟ ᱯᱮ, ᱢᱟᱹᱦᱞᱟᱹ ᱥᱚᱴᱟ ᱵᱞᱚᱜ᱾ ᱛᱚ ᱪᱮᱱᱮᱞ, ᱟᱨ ᱪᱮᱱᱮᱞ ᱨᱮᱱᱟᱜ ᱟᱨᱦᱚᱸ ᱢᱟᱹᱦᱞᱟᱹ ᱥᱚᱴᱟ ᱚᱯᱷᱤᱥᱤᱭᱟᱞ᱾ ᱢᱟᱹᱞᱟᱹ ᱥᱚᱴᱷᱟ ᱚᱯᱷᱤᱥᱤᱭᱟᱞ ᱢᱮᱱᱟᱜ ᱛᱟᱭᱟ, ᱟᱨ ᱢᱤᱫᱴᱮᱡ ᱢᱟᱹᱞᱟᱹ ᱥᱚᱴᱷᱟ ᱵᱞᱚᱜ ᱢᱮᱱᱟᱜ ᱛᱟᱭᱟ, ᱴᱷᱤᱠ ᱜᱮᱭᱟ᱾ ᱛᱚ ᱵᱟᱱᱟᱨ ᱪᱮᱱᱮᱞ ᱜᱮ ᱧᱮᱞ ᱛᱟᱭ ᱯᱮ, ᱟᱨ ᱰᱮᱞᱤ ᱜᱮ ᱰᱮᱞᱤ ᱵᱞᱚᱜ ᱮ ᱰᱟᱞᱟᱣᱮᱫ ᱛᱟᱵᱚᱱᱟ᱾ ᱛᱚ ᱪᱮᱱᱮᱞ ᱨᱮ ᱟᱜᱟᱨ ᱯᱮ ᱱᱟᱣᱟ ᱠᱷᱟᱡ ᱯᱮ, ᱛᱚ ᱪᱮᱱᱮᱞ ᱥᱟᱵᱥᱠᱨᱟᱭᱤᱵ ᱛᱟᱭ ᱯᱮ᱾ ᱟᱨ ᱪᱮᱫᱟᱜ, ᱢᱟᱱᱮ ᱠᱤ ᱱᱩᱭᱟᱜ ᱪᱮᱱᱮᱞ ᱥᱟᱵᱥᱠᱨᱟᱭᱤᱵ ᱛᱮ, ᱰᱮᱞᱤ ᱵᱞᱚᱜ ᱯᱮ ᱧᱮᱞ ᱛᱟᱭ ᱞᱟᱹᱜᱤᱫ ᱪᱮᱱᱮᱞ ᱥᱟᱵᱥᱠᱨᱟᱭᱤᱵ ᱞᱟᱜᱟᱣ ᱯᱮ, ᱪᱮᱱᱮᱞ ᱥᱟᱵᱥᱠᱨᱟᱭᱤᱵ ᱛᱟᱭ ᱯᱮ᱾ ᱟᱨ ᱚᱱᱟ ᱥᱟᱭᱤᱰ ᱨᱮ ᱵᱮᱞ ᱟᱭᱠᱚᱱ ᱢᱮᱱᱟᱜᱼᱟ, ᱚᱠᱟ ᱫᱚ ᱜᱷᱟᱱᱴᱤ ᱠᱚ ᱢᱮᱛᱟᱜ ᱠᱟᱱᱟ, ᱢᱟᱨᱟᱝ ᱢᱟᱪᱷᱟ ᱜᱷᱟᱱᱴᱤ, ᱚᱱᱟ ᱦᱚᱸ ᱫᱟᱵᱟᱣ ᱛᱟᱭ ᱯᱮ᱾ ᱟᱨ ᱪᱮᱫ ᱠᱚ ᱢᱮᱱᱟ, ᱞᱟᱭᱤᱠ ᱛᱟᱭ ᱯᱮ ᱟᱨ ᱥᱮᱭᱟᱨ ᱛᱟᱭ ᱯᱮ ᱵᱷᱤᱰᱤᱭᱳ, ᱛᱟᱠᱤ ᱟᱨᱦᱚᱸ ᱱᱟᱣᱟ ᱱᱟᱣᱟ ᱵᱷᱤᱰᱤᱭᱳ ᱚᱱᱠᱟ ᱜᱮ ᱧᱮᱞ ᱦᱚᱪᱚ ᱵᱚᱱ ᱢᱮ ᱱᱩᱭ, ᱢᱚᱛᱞᱚᱵ ᱧᱮᱞ ᱦᱚᱪᱚ ᱵᱚᱱᱮ᱾ ᱟᱨ ᱪᱮᱫ ᱠᱚ ᱢᱮᱱᱟ ᱠᱚ, ᱟᱨᱦᱚᱸ ᱢᱤᱫ ᱵᱟᱨ ᱠᱟᱛᱷᱟᱭ ᱞᱟᱹᱭ ᱵᱚᱱᱟᱭ ᱛᱮᱦᱮᱧᱟᱜ ᱡᱚ ᱠᱤ ᱯᱨᱳᱜᱨᱟᱢ ᱨᱮ ᱡᱚ ᱪᱟᱞᱟᱣ ᱦᱩᱭᱩᱜ ᱠᱟᱱᱟ᱾ ᱢᱟᱱᱮ ᱡᱟ ᱦᱟᱱᱛᱮ ᱠᱷᱚᱡ ᱤᱧ ᱦᱮᱡ ᱮᱱᱟ, ᱱᱚᱰᱮ ᱱᱩᱭ ᱨᱩᱞᱤᱝ ᱠᱚᱲᱟ ᱴᱷᱮᱡ ᱤᱧ ᱵᱚᱞᱚᱭᱮᱱᱟ, ᱛᱮ ᱟᱹᱰᱤ ᱢᱚᱡᱽ ᱥᱣᱟᱜᱚᱛ ᱦᱩᱭᱱᱟ᱾ ᱟᱫᱚ ᱛᱮᱦᱮᱧ ᱫᱚ, ᱟᱪᱪᱷᱟ, ᱥᱚᱸᱜᱮ ᱛᱮᱵᱚᱱ ᱪᱟᱞᱟᱜᱼᱟ ᱯᱨᱳᱜᱨᱟᱢ ᱥᱮ? ᱥᱚᱸᱜᱮ ᱛᱮ, ᱥᱚᱸᱜᱮ ᱛᱮ ᱪᱟᱞᱟᱜ ᱦᱩᱭᱩᱜᱼᱟ᱾ ᱥᱚᱸᱜᱮ ᱛᱮᱵᱚᱱ ᱪᱟᱞᱟᱜᱼᱟ᱾ ᱥᱚᱸᱜᱮ ᱛᱮ ᱪᱟᱞᱟᱜ ᱦᱩᱭᱩᱜᱼᱟ᱾ ᱟᱫᱚ ᱱᱚᱜᱼᱚᱭ ᱥᱚᱸᱜᱮ ᱛᱮᱜᱮ ᱞᱮ ᱪᱟᱞᱟᱜᱼᱟ, ᱢᱟᱱᱮ ᱱᱟᱥᱛᱟ ᱵᱟᱲᱟ ᱦᱩᱭᱱᱟ, ᱫᱟᱠᱟ ᱢᱟ ᱦᱟᱸᱜ ᱠᱚ ᱮᱢᱚᱜ ᱦᱟᱸᱰᱮ᱾ ᱛᱮ ᱵᱟᱯᱞᱟᱜ ᱠᱟᱱᱟ ᱠᱚ, ᱡᱤᱞ ᱩᱛᱩ ᱫᱟᱠᱟ ᱫᱚ ᱵᱟᱠᱚ ᱮᱢᱚᱜ ᱜᱮᱭᱟ, ᱟᱥᱲᱟ ᱠᱟᱛᱮ ᱫᱚ ᱛᱮᱢ ᱪᱟᱞᱟᱜ ᱠᱷᱟᱡ ᱫᱚ ᱛᱮ ᱵᱟᱠᱚ ᱮᱢᱚᱜ ᱠᱷᱟᱱ ᱵᱟᱠᱚ ᱮᱢᱚᱜᱼᱟ, ᱴᱷᱤᱠ ᱜᱮᱭᱟ, ᱫᱷᱤᱨᱤ ᱛᱟᱱᱤᱡ ᱵᱚᱱ ᱡᱚᱢᱟ᱾ ᱵᱚᱞᱮ ᱮᱢ ᱫᱚᱠᱚ ᱮᱢᱚᱜ ᱜᱮᱭᱟ ᱥᱮ, ᱜᱟᱞᱢᱟᱨᱟᱣ ᱠᱚᱫᱚ ᱦᱩᱭ ᱫᱚ ᱦᱩᱭ ᱵᱟᱲᱟ ᱟᱠᱟᱱ ᱜᱮᱭᱟ, ᱡᱤᱞ ᱠᱚᱫᱚ ᱠᱚ ᱮᱢᱚᱜ ᱜᱮᱭᱟ᱾ ᱟᱨᱮ ᱵᱟᱠᱚ ᱮᱢᱚᱜ ᱠᱷᱟᱡ ᱦᱚᱸ ᱮᱥᱮ ᱫᱟᱜ ᱢᱟᱹᱰᱤ ᱫᱟᱠᱟ ᱡᱚᱢ ᱫᱚ ᱠᱟᱢ ᱫᱚ ᱪᱟᱞᱟᱜ ᱜᱮᱭᱟ᱾ ᱦᱮᱸ, ᱪᱟᱞᱟᱜ ᱜᱮᱭᱟ᱾ ᱟᱨ ᱱᱮᱛᱟᱨ ᱢᱟ ᱮᱱᱛᱮᱫ ᱫᱟᱜ ᱢᱟᱹᱰᱤ ᱡᱚᱢ ᱟᱨ ᱢᱤᱫᱴᱮᱡ ᱯᱮᱸᱭᱟᱡᱽ ᱡᱚᱢ ᱛᱮᱜᱮ ᱞᱟᱹᱭᱟᱢ ᱠᱟᱱᱟ, ᱥᱩᱠᱨᱤ ᱞᱮᱠᱟ ᱱᱮᱛᱟᱨ ᱢᱟ ᱤᱧ ᱦᱚᱧ ᱯᱷᱩᱞᱟᱹᱜ ᱠᱟᱱ᱾ ᱢᱚᱴᱟᱜ ᱠᱟᱱᱟᱢ᱾ ᱦᱮᱸ, ᱢᱚᱴᱟᱜ ᱠᱟᱹᱱᱟᱹᱧ ᱫᱟᱜ ᱢᱟᱹᱰᱤ ᱡᱚᱢ ᱛᱮᱜᱮ᱾ ᱠᱩᱫᱩᱲ ᱠᱩᱫᱩᱲ᱾ ᱚᱱᱟ ᱫᱚ ᱥᱯᱨᱟᱭᱤᱴ ᱵᱟᱨᱟᱵᱟᱨᱤ ᱠᱟᱱᱟ ᱫᱟᱜ ᱢᱟᱹᱰᱤ ᱫᱚ ᱮᱱᱛᱮᱫ᱾ ᱢᱟᱱᱮ ᱥᱯᱨᱟᱭᱤᱴ ᱨᱮᱱᱟᱜ ᱠᱟᱹᱢᱤᱭᱮᱫᱟᱭ᱾ ᱦᱮᱸ᱾ ᱛᱚ ᱛᱤᱦᱤᱧ ᱦᱚᱸ ᱢᱟᱱᱮ ᱠᱤ ᱪᱟᱞᱟᱜ ᱟᱞᱮ ᱯᱨᱳᱜᱨᱟᱢ ᱧᱮᱞ, ᱟᱨ ᱢᱚᱛᱞᱚᱵ ᱯᱨᱳᱜᱨᱟᱢ ᱱᱩᱭ ᱛᱮᱦᱮᱧᱟᱜ ᱯᱨᱳᱜᱨᱟᱢ ᱛᱚ, ᱵᱟᱥ ᱯᱨᱳᱜᱨᱟᱢ ᱨᱮ ᱪᱟᱞᱟᱜ ᱟᱞᱮ᱾ ᱟᱨ ᱟᱹᱵᱤ ᱥᱚᱢᱚᱭ ᱢᱮᱱᱟᱜ ᱜᱮᱭᱟ, ᱢᱚᱴᱟᱢᱩᱴᱤ 1.5 ᱜᱷᱚᱱᱴᱟ ᱥᱚᱢᱚᱭ ᱢᱮᱱᱟᱜᱼᱟ ᱟᱞᱮ ᱴᱷᱮᱡ᱾ ᱟᱨ ᱪᱮᱫ ᱠᱚ ᱢᱮᱱᱟ, ᱫᱟᱠᱟ ᱠᱚ ᱤᱥᱤᱱᱚᱜ ᱠᱟᱱᱟ, ᱫᱟᱠᱟ ᱠᱚ ᱤᱥᱤᱱ ᱵᱟᱲᱟ ᱠᱟᱛᱮ, ᱡᱚᱢ ᱵᱟᱲᱟ ᱠᱟᱛᱮ ᱪᱟᱞᱟᱜ ᱟᱞᱮ ᱟᱨ ᱚᱸᱰᱮ ᱯᱨᱳᱜᱨᱟᱢ ᱞᱮ ᱩᱫᱩᱜ ᱟᱞᱮ᱾ ᱟᱨ ᱱᱩᱭ ᱛᱮᱧᱟᱝ ᱜᱮ, ᱢᱚᱛᱞᱚᱵ ᱛᱮᱧᱟᱝ ᱜᱮ ᱩᱫᱩᱜᱮ ᱯᱨᱳᱜᱨᱟᱢ, ᱟᱨ ᱟᱞᱮ ᱫᱚ ᱱᱩᱭ ᱨᱮᱱ ᱫᱚᱨᱥᱚᱠ ᱞᱮ ᱛᱟᱦᱮᱱᱟᱞᱮ᱾ ᱛᱚ ᱪᱮᱫ ᱠᱚ ᱢᱮᱱ ᱠᱚ, ᱟᱹᱰᱤ ᱢᱚᱡᱽ ᱯᱨᱳᱜᱨᱟᱢ ᱜᱮ ᱩᱫᱩᱜᱮ ᱦᱟᱸᱜ᱾ ᱛᱚ ᱪᱟᱞᱟᱣ ᱠᱟᱛᱮ ᱚᱸᱰᱮᱱᱟᱜ ᱯᱨᱳᱜᱨᱟᱢ ᱦᱚᱸ ᱩᱫᱩᱜ ᱟᱯᱮᱭᱟ, ᱢᱟᱱᱮ ᱪᱮᱫ ᱞᱮᱠᱟ ᱯᱨᱳᱜᱨᱟᱢ ᱱᱩᱭ ᱛᱮᱧᱟᱝ ᱦᱚᱸ ᱩᱫᱩᱜ, ᱛᱮᱧᱟᱝ ᱮ ᱢᱚᱛᱞᱚᱵ ᱩᱫᱩᱜ ᱫᱟᱭ᱾ ᱟᱨ ᱟᱹᱰᱤ ᱫᱤᱱ ᱵᱟᱫ ᱢᱟᱱᱮ ᱤᱧ ᱴᱷᱮᱱ ᱟᱨ ᱦᱮᱡ ᱠᱟᱱᱟᱭ ᱛᱮᱧᱟᱝ᱾ ᱟᱨ ᱟᱡ ᱥᱮᱫ ᱦᱚᱸ ᱪᱟᱞᱟᱜ ᱤᱧ ᱢᱮᱱ ᱞᱮᱫ ᱜᱮᱭᱟ, ᱛᱷᱚᱲᱟ ᱢᱚᱛᱞᱚᱵ ᱵᱟᱨ ᱯᱮ ᱫᱤᱱ ᱵᱟᱫ ᱟᱡ ᱥᱮᱫ ᱪᱟᱞᱟᱜ ᱤᱧ ᱢᱮᱱ ᱞᱮᱫ ᱜᱮᱭᱟ᱾ ᱟᱫᱚ ᱱᱚᱜᱼᱚᱭ ᱛᱮᱧᱟᱝ ᱛᱮᱦᱮᱧ ᱤᱧ ᱴᱷᱮᱡ ᱦᱮᱡ ᱮᱱᱟᱭ, ᱛᱚ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱟᱨ ᱟᱭᱢᱟ ᱫᱤᱱ ᱵᱟᱫ ᱞᱤᱧ ᱧᱟᱯᱟᱢ ᱱᱟᱞᱤᱧ᱾ ᱛᱚ ᱪᱮᱫ ᱠᱚ ᱢᱮᱱᱟ, ᱯᱮᱲᱟ ᱫᱚ ᱮᱥᱮ ᱪᱮᱫ ᱠᱚ ᱢᱮᱱᱟ, ᱛᱮᱧᱟᱝ ᱡᱮᱞᱮᱠᱟᱭ ᱞᱟᱹᱭ ᱠᱮᱫᱟᱭ, ᱯᱟᱹᱨᱣᱟᱹ ᱦᱟᱺᱰᱤ ᱠᱚᱛᱮ ᱫᱚ ᱵᱟᱹᱧ ᱯᱮᱲᱟ ᱞᱮᱫᱮᱭᱟ, ᱟᱫᱚ ᱱᱚᱣᱟ ᱥᱯᱨᱟᱭᱤᱴ ᱛᱮᱜᱮᱧ ᱯᱮᱲᱟ ᱠᱮᱫᱮᱭᱟ ᱯᱮᱲᱟ ᱫᱚ᱾ ᱟᱨᱦᱚᱸ ᱪᱮᱫ ᱠᱚ ᱢᱮᱱᱟ ᱠᱚ, ᱟᱡ ᱢᱚᱛᱚ ᱦᱮᱡ ᱠᱟᱱᱛᱮ ᱚᱱᱟᱛᱮ ᱯᱟᱹᱨᱣᱟᱹ ᱦᱟᱺᱰᱤ ᱫᱚ, ᱪᱮᱫᱟᱜ ᱠᱤ ᱧᱩ ᱜᱤᱛᱤᱡ ᱵᱟᱲᱟ ᱞᱮᱱᱠᱷᱟᱱ ᱯᱨᱳᱜᱨᱟᱢ ᱦᱚᱸ ᱵᱟᱭ ᱫᱤᱥᱟᱹᱭᱟ ᱦᱟᱸᱜ᱾ ᱚᱱᱟᱛᱮ ᱱᱤᱛ ᱫᱚ ᱯᱨᱳᱜᱨᱟᱢ ᱫᱚ ᱢᱟᱱᱮ ᱯᱟᱹᱨᱣᱟᱹ ᱠᱚᱛᱮ ᱫᱚ ᱵᱟᱹᱧ ᱯᱮᱲᱟ ᱵᱟᱲᱟ ᱞᱮᱫᱮᱭᱟ ᱯᱨᱳᱜᱨᱟᱢ ᱫᱤᱥᱟᱹᱛᱮ᱾ ᱟᱫᱚ ᱱᱚᱜᱼᱚᱭ ᱥᱯᱨᱟᱭᱤᱴ ᱢᱚᱛᱚ ᱛᱮᱜᱮ ᱠᱟᱹᱢᱤ ᱫᱚ ᱯᱟᱨᱚᱢ ᱮᱱᱟ ᱛᱮᱦᱮᱧ ᱫᱚ᱾ ᱟᱨ ᱱᱚᱜᱼᱚᱭ ᱜᱟᱛᱮ ᱠᱚ ᱱᱤᱛᱚᱜ ᱢᱤᱫ ᱜᱷᱟᱹᱲᱤ ᱵᱟᱫ ᱦᱟᱸᱜ ᱫᱟᱠᱟ ᱠᱚ ᱡᱚᱢ ᱵᱟᱲᱟ ᱠᱟᱛᱮ ᱞᱮ ᱪᱟᱞᱟᱜ ᱟᱞᱮ ᱵᱞᱚᱜ ᱵᱮᱱᱟᱣ, ᱟᱨ ᱚᱸᱰᱮ ᱢᱚᱛᱞᱚᱵ ᱵᱞᱚᱜ, ᱥᱚᱨᱤ, ᱯᱨᱳᱜᱨᱟᱢ ᱞᱟᱹᱜᱤᱫ ᱞᱮ ᱪᱟᱞᱟᱜ ᱟᱞᱮ᱾ ᱟᱨ ᱚᱸᱰᱮ ᱪᱟᱞᱟᱣ ᱠᱟᱛᱮ ᱦᱚᱸ ᱚᱸᱰᱮᱱᱟᱜ ᱵᱞᱚᱜ ᱦᱚᱸᱧ ᱩᱫᱩᱜ ᱯᱮᱭᱟ᱾ ᱛᱚ ᱜᱟᱛᱮ ᱠᱚ, ᱱᱤᱛᱟᱜ ᱵᱷᱤᱰᱤᱭᱳ ᱫᱚ ᱤᱱᱟᱹᱜᱮ᱾ ᱧᱟᱯᱟᱢ ᱟᱵᱚᱱ ᱟᱜᱽᱞᱮ ᱵᱷᱤᱰᱤᱭᱳ, ᱡᱚ ᱠᱤ ᱦᱟᱸᱰᱮ ᱵᱞᱚᱜ ᱨᱮᱱᱟᱜ ᱵᱷᱤᱰᱤᱭᱳ, ᱡᱚ ᱠᱤ ᱦᱟᱸᱰᱮ ᱯᱨᱳᱜᱨᱟᱢ ᱨᱮᱱᱟᱜ ᱵᱞᱚᱜ ᱤᱧ ᱩᱫᱩᱜ ᱯᱮᱭᱟ, ᱚᱸᱰᱮᱱᱟᱜ ᱵᱷᱤᱰᱤᱭᱳ ᱨᱮᱵᱚᱱ ᱧᱟᱯᱟᱢ ᱟᱵᱚᱱ᱾ ᱛᱚ ᱛᱮᱦᱮᱧᱟᱜ ᱵᱷᱤᱰᱤᱭᱳ ᱫᱚ ᱜᱟᱛᱮ ᱠᱚ ᱤᱱᱟᱹᱜᱮ᱾ ᱛᱚ ᱢᱟ ᱤᱧ ᱥᱮᱫ ᱠᱷᱚᱱ ᱥᱟᱱᱟᱢ ᱠᱚᱜᱮ ᱡᱚᱦᱟᱨ, ᱟᱨ ᱱᱩᱭ ᱛᱮᱧᱟᱝ ᱥᱮᱫ ᱠᱷᱚᱱ ᱦᱚᱸ ᱥᱟᱱᱟᱢ ᱠᱚᱜᱮ ᱡᱚᱦᱟᱨ ᱜᱮ᱾ ᱦᱮᱸ, ᱢᱟ ᱡᱚᱦᱟᱨ ᱜᱮ᱾